ᱚᱠᱟ ᱢᱟᱢᱚ ᱚᱲᱟᱜ ᱨᱮ ᱫᱩᱲᱩᱵ ᱠᱟᱛᱮ ᱜᱮ ᱜᱚᱴᱟᱭ ᱯᱟᱥᱱᱟᱣ ᱠᱮᱫᱟ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱜᱚᱴᱟ ᱡᱟᱦᱟᱸ ᱛᱤᱱᱟᱹᱜ ᱢᱟᱲᱟᱝ ᱨᱮ ᱥᱟᱱᱛᱟᱲ ᱢᱮᱱᱟᱜ ᱠᱚᱣᱟ, ᱵᱟᱝᱞᱟᱫᱮᱥ ᱦᱟᱹᱵᱤᱡ ᱜᱚᱴᱟᱭ ᱫᱟᱬᱟ ᱠᱮᱫᱟ᱾ ᱟᱨ ᱢᱟ ᱚᱞᱚᱜ ᱯᱮ ᱱᱚᱜᱼᱚᱭ ᱛᱟᱵᱚᱱ᱾ ᱡᱚᱵᱚᱨ ᱫᱚ ᱵᱟᱭ ᱡᱚᱵᱚᱨ ᱞᱮᱫ ᱠᱚᱣᱟ᱾ ᱱᱚᱣᱟ ᱢᱤᱫᱴᱤᱡ ᱟᱞᱴᱟᱨᱱᱮᱴ ᱟᱵᱚ ᱚᱯᱥᱚᱱ ᱠᱟᱱᱟ᱾ ᱛᱤᱥ ᱦᱚᱸ ᱵᱟᱹᱱᱩᱜ ᱟᱹᱱᱤᱡ᱾ ᱦᱤᱱᱫᱤ ᱛᱮᱵᱚᱱ ᱚᱞ ᱠᱮᱭᱟ, ᱩᱲᱤᱭᱟ ᱛᱮᱵᱚᱱ ᱚᱞ ᱠᱮᱭᱟ, ᱵᱟᱝᱞᱟ ᱛᱮᱵᱚᱱ ᱚᱞ ᱠᱮᱭᱟ, ᱟᱭᱢᱟ ᱜᱟᱱ ᱵᱷᱟᱥᱟ ᱛᱮ ᱞᱤᱯᱤ ᱛᱮᱵᱚᱱ ᱚᱞ ᱠᱮᱭᱟ᱾ ᱟᱵᱚᱣᱟᱜ ᱞᱤᱯᱤ ᱛᱮᱦᱚᱸ ᱵᱚᱱ ᱚᱞ᱾ ᱚᱱᱟ ᱨᱮᱦᱚᱸ ᱟᱹᱰᱤ ᱜᱟᱱ ᱠᱚᱱᱴᱨᱳᱵᱷᱟᱨᱥᱤ ᱦᱩᱭᱱᱟ ᱩᱱ ᱡᱚᱠᱷᱚᱱ᱾ ᱚᱱᱟ ᱠᱷᱚᱱ ᱢᱟᱲᱟᱝ ᱛᱮ ᱢᱤᱫ ᱵᱟᱨ ᱦᱚᱲ ᱟᱨᱦᱚᱸ ᱞᱤᱯᱤ ᱠᱚ ᱚᱰᱚᱠ ᱞᱮᱫᱟ᱾ ᱥᱟᱹᱫᱷᱩ ᱨᱟᱢᱪᱟᱸᱫᱽ, ᱩᱱᱠᱤᱱ ᱦᱚᱸ ᱞᱤᱯᱤ ᱠᱤᱱ ᱚᱰᱚᱠ ᱞᱮᱫᱟ᱾ ᱥᱟᱱᱛᱟᱲᱟᱜ ᱫᱚ ᱱᱚᱝᱠᱟ ᱞᱤᱯᱤ ᱦᱩᱭᱩᱜ ᱫᱚᱨᱠᱟᱨ, ᱚᱞ ᱞᱤᱯᱤ ᱫᱚ᱾ ᱟᱨ ᱫᱩᱲᱩᱵ ᱮᱱᱟ, ᱰᱤᱥᱠᱟᱥ ᱠᱮᱜᱼᱟ᱾ ᱟᱵᱚᱣᱟᱜ ᱥᱚᱢᱟᱡᱽ ᱨᱮ ᱢᱮᱱᱟᱜᱼᱟ ᱫᱩᱲᱩᱵ ᱠᱟᱛᱮ ᱜᱟᱞᱢᱟᱨᱟᱣ᱾ ᱚᱱᱟ ᱩᱭᱦᱟᱹᱨ ᱯᱮ, ᱚᱲᱟᱜ ᱠᱚᱨᱮ ᱡᱟᱦᱟᱸ ᱜᱮ ᱥᱚᱢᱚᱥᱥᱟ ᱦᱤᱡᱩᱜᱼᱟ ᱥᱮ, ᱫᱩᱲᱩᱵ ᱠᱟᱛᱮ ᱵᱚᱱ ᱜᱟᱞᱢᱟᱨᱟᱣ, ᱰᱤᱥᱠᱟᱥ ᱟᱵᱚᱱ, ᱚᱠᱟ ᱠᱷᱟᱨᱟᱯᱟ ᱚᱠᱟ ᱵᱮᱥᱟ ᱯᱟᱱᱛᱮ ᱚᱰᱚᱠ ᱦᱩᱭᱩᱜᱼᱟ᱾ ᱟᱨ ᱫᱩᱲᱩᱵ ᱮᱱᱟ ᱠᱚ, ᱵᱟᱝᱜᱟᱞ ᱨᱮᱠᱚ ᱫᱩᱲᱩᱵ ᱮᱱᱟ, ᱟᱞᱮ ᱠᱚᱨᱚᱱᱰᱤ ᱨᱮᱠᱚ ᱫᱩᱲᱩᱵ ᱮᱱᱟ, ᱟᱭᱢᱟ ᱡᱟᱭᱜᱟ ᱨᱮᱠᱚ ᱫᱩᱲᱩᱵ ᱮᱱᱟ᱾ ᱟᱨ ᱠᱚ ᱰᱤᱥᱠᱟᱥ ᱠᱮᱜᱼᱟ, ᱚᱠᱟ ᱵᱚᱱ ᱢᱟᱱᱟᱣᱟ? ᱱᱤᱭᱟᱹ ᱫᱚ ᱵᱟᱝ ᱜᱟᱱᱚᱜᱼᱟ, ᱢᱤᱫᱴᱤᱡ ᱫᱚᱨᱠᱟᱨᱚᱜ ᱠᱟᱱᱟ ᱞᱤᱯᱤ᱾ ᱟᱨ ᱩᱱ ᱡᱚᱦᱚᱜ ᱛᱮ ᱫᱤᱥᱚᱢ ᱡᱟᱠᱟᱛ ᱥᱟᱹᱫᱷᱩ ᱨᱟᱢᱪᱟᱸᱫᱽ ᱢᱩᱨᱢᱩ ᱜᱮᱠᱚ ᱢᱮᱛᱟᱭ ᱠᱟᱱᱟ, ᱟᱢ ᱫᱚ ᱫᱷᱚᱨᱚᱢ ᱜᱩᱨᱩ, ᱟᱨ ᱜᱩᱨᱩ ᱜᱚᱢᱠᱮᱭᱟᱜ ᱫᱚ ᱚᱞ ᱜᱩᱨᱩ᱾ ᱟᱨ ᱛᱮᱦᱮᱧ ᱠᱷᱚᱱ ᱫᱚ ᱚᱞ ᱪᱤᱠᱤ ᱞᱤᱯᱤ ᱛᱮᱜᱮ ᱵᱚᱱ ᱚᱞᱚᱜᱼᱟ᱾ ᱟᱨ ᱱᱚᱝᱠᱟ ᱠᱟᱛᱮ ᱩᱱ ᱡᱚᱦᱚᱜ ᱥᱚᱨᱚᱢᱟᱱᱤᱭᱟ, ᱫᱤᱥᱚᱢ ᱦᱚᱲ ᱛᱮᱠᱚ ᱥᱚᱨᱚᱢᱟᱱᱤᱭᱟ ᱟᱠᱟᱫ᱾ ᱤᱧᱤᱧ ᱵᱮᱱᱟᱣ ᱟᱠᱟᱫ ᱢᱮᱱᱛᱮ ᱫᱚ ᱵᱟᱭ ᱥᱚᱨᱚᱢᱟᱱᱤᱭᱟ ᱟᱠᱟᱱᱟ, ᱢᱟᱹᱱ ᱵᱚᱱ ᱮᱢ ᱟᱠᱟᱫ ᱢᱮᱱᱛᱮ ᱥᱚᱨᱚᱢᱟᱱᱤᱭᱟ ᱟᱠᱟᱱᱟ᱾ 100 ᱥᱮᱨᱢᱟ ᱯᱩᱨᱟᱹᱣ ᱟᱠᱟᱱᱟ᱾ ᱠᱟᱹᱡ ᱠᱟᱹᱡ ᱨᱮᱦᱚᱸ ᱱᱤᱛᱚᱜ ᱟᱵᱚ ᱦᱚᱲᱟᱜ ᱢᱚᱱᱮ ᱨᱮ ᱚᱞ ᱪᱤᱠᱤ ᱨᱮᱱᱟᱜ ᱫᱩᱞᱟᱹᱲ ᱢᱮᱱᱟᱜᱼᱟ᱾ ᱛᱚ ᱩᱭᱦᱟᱹᱨ ᱩᱱ ᱥᱚᱢᱚᱭ ᱨᱮ, ᱱᱤᱛᱚᱜᱟᱜ ᱥᱚᱢᱚᱭ ᱫᱚ ᱵᱟᱝ ᱠᱟᱱᱟ, 100 ᱥᱮᱨᱢᱟ ᱠᱟᱛᱷᱟ, ᱢᱟᱱᱮ ᱡᱩᱫᱤ 70-80 ᱥᱟᱞ ᱨᱮᱱᱟᱜ ᱠᱟᱛᱷᱟ ᱠᱟᱱᱟ᱾ ᱟᱨ ᱱᱚᱝᱠᱟ ᱠᱟᱛᱮ ᱩᱱ ᱡᱚᱦᱚᱜ ᱠᱚ ᱱᱟᱯᱟᱭ ᱠᱮᱫ ᱛᱮᱠᱚ ᱱᱚᱜᱼᱚᱭ ᱛᱮᱦᱮᱧ ᱦᱟᱹᱵᱤᱡ ᱵᱚᱱ ᱚᱞᱚᱜ ᱯᱟᱲᱦᱟᱜ ᱠᱟᱱᱟ᱾ ᱱᱤᱛᱚᱜ ᱥᱟᱦᱤᱛᱛᱚ ᱮᱠᱟᱰᱮᱢᱤ, ᱢᱚᱛᱞᱚᱵ Union Public Service Commission, UPSC, ᱡᱟᱦᱟᱸ ᱵᱚᱱ ᱢᱮᱱᱟᱜ ᱠᱟᱱᱟ, ᱡᱮᱛᱮ ᱠᱷᱚᱱ ᱢᱟᱨᱟᱝ ᱥᱮᱵᱚᱠ ᱠᱚ ᱚᱰᱚᱠᱚᱜᱼᱟ ᱚᱸᱰᱮ ᱠᱷᱚᱱ ᱵᱷᱟᱨᱚᱛ ᱫᱤᱥᱚᱢ ᱨᱮᱱ ᱥᱮᱵᱟ ᱞᱟᱹᱜᱤᱫ, ᱥᱟᱨᱵᱷᱮᱱᱴ, ᱵᱤᱜ ᱥᱟᱨᱵᱷᱮᱱᱴ᱾ ᱩᱱᱠᱩ ᱚᱸᱰᱮ ᱦᱚᱸ ᱱᱤᱛᱚᱜ ᱚᱞ ᱪᱤᱠᱤ ᱞᱤᱯᱤ ᱛᱮ ᱚᱞᱚᱜ ᱠᱟᱱᱟ᱾ ᱤᱱᱴᱟᱨᱱᱮᱥᱱᱟᱞ ᱞᱮᱵᱮᱞ ᱛᱮᱦᱮᱧ ᱚᱞ ᱪᱤᱠᱤ ᱞᱤᱯᱤ ᱫᱚ ᱪᱟᱞᱟᱣ ᱮᱱᱟ᱾ ᱤᱭᱩᱱᱤᱠᱳᱰ, ᱡᱟᱦᱟᱸ ᱢᱳᱵᱟᱭᱤᱞ ᱨᱮᱯᱮ ᱚᱞᱮᱜᱼᱟ, ᱠᱚᱢᱯᱤᱭᱩᱴᱟᱨ ᱛᱮ ᱚᱞᱚᱜᱚᱜ ᱠᱟᱱᱟ ᱚᱞ ᱪᱤᱠᱤ ᱛᱮ᱾ ᱦᱟᱸᱥᱫᱟ ᱜᱚᱢᱠᱮ ᱛᱤᱠᱤᱱ ᱠᱟᱱᱟ ᱠᱤᱱ, ᱵᱮᱝᱜᱟᱞᱳᱨ ᱨᱮᱱ, ᱱᱤᱛᱚᱜ ᱠᱤᱱ ᱠᱟᱹᱢᱤᱭᱟ ᱥᱟᱭᱮᱱᱥ ᱮᱱᱰ ᱨᱤᱥᱟᱨᱪ ᱥᱮᱱᱴᱟᱨ, ᱡᱟᱦᱟᱸ ᱵᱷᱟᱨᱚᱛ ᱥᱚᱨᱠᱟᱨᱟᱜ ᱠᱟᱱᱟ᱾ ᱟᱹᱰᱤ ᱜᱟᱱ ᱦᱚᱲ ᱛᱮ ᱚᱱᱟ ᱠᱚ ᱠᱟᱹᱢᱤ ᱠᱮᱜᱼᱟ᱾ ᱩᱱᱤ ᱡᱩᱫᱤ ᱤᱭᱩᱱᱤᱠᱳᱰ ᱵᱟᱹᱠᱤᱱ ᱵᱮᱱᱟᱣ ᱠᱮᱭᱟ, ᱞᱮᱯᱴᱚᱯ ᱨᱮ, ᱠᱚᱢᱯᱤᱭᱩᱴᱟᱨ ᱨᱮ, ᱢᱳᱵᱟᱭᱤᱞ ᱨᱮ ᱵᱟᱵᱚᱱ ᱚᱞ ᱫᱟᱲᱮᱭᱟᱜᱼᱟ ᱚᱞ ᱪᱤᱠᱤ ᱛᱮ᱾ ᱮᱱᱠᱷᱟᱱ ᱯᱨᱚᱛᱮᱠᱴᱤ ᱦᱚᱲ, ᱜᱩᱨᱩ ᱜᱚᱢᱠᱮ ᱪᱮ ᱡᱟᱦᱟᱸᱭ ᱜᱮ, ᱢᱤᱫ ᱦᱚᱲ ᱡᱩᱫᱤ ᱵᱮᱱᱟᱣᱟᱭ, ᱢᱤᱫ ᱦᱚᱲ ᱡᱩᱫᱤ ᱯᱟᱥᱱᱟᱣᱟᱭ, ᱢᱤᱫ ᱦᱚᱲ ᱡᱩᱫᱤ ᱟᱨᱦᱚᱸ ᱱᱟᱣᱟ ᱡᱤᱱᱤᱥ ᱚᱸᱰᱮ ᱡᱚᱲᱟᱣᱟ, ᱮᱱᱠᱷᱟᱱ ᱚᱱᱟ ᱫᱚ ᱫᱤᱱᱟᱹᱢ ᱜᱮ ᱞᱟᱦᱟ ᱢᱟᱲᱟᱝ ᱥᱮᱫ ᱪᱟᱞᱟᱣ᱾ ᱟᱢ ᱫᱚ ᱵᱟᱝ ᱛᱟᱦᱮᱱ ᱫᱚ ᱪᱟᱵᱟᱭᱮᱱᱟ᱾ ᱪᱮᱫᱟᱜ ᱠᱤ ᱥᱚᱢᱟᱡᱽ ᱫᱚ ᱟᱢ ᱜᱮ ᱤᱫᱤ ᱦᱩᱭᱩᱜᱼᱟ᱾ ᱮᱴᱟᱜ ᱦᱚᱲ ᱫᱚ ᱤᱫᱤᱭᱟ ᱥᱮ ᱵᱟᱭ ᱤᱫᱤᱭᱟ, ᱩᱱᱤᱭᱟᱜ ᱫᱟᱲᱮ ᱢᱮᱱᱟᱜᱼᱟ ᱥᱮ ᱵᱟᱝ, ᱵᱷᱟᱹᱨᱭᱟᱹ ᱫᱟᱲᱮᱭᱟᱜᱼᱟ ᱥᱮ ᱵᱟᱝ? ᱮᱱᱠᱷᱟᱱ ᱟᱢ ᱴᱷᱮᱱ ᱫᱚ ᱚᱱᱟ ᱫᱟᱲᱮ ᱢᱮᱱᱟᱜᱼᱟ᱾ ᱟᱢ ᱫᱚ ᱢᱟᱹᱱᱢᱤ, ᱯᱩᱭᱞᱩ ᱢᱟᱹᱱᱢᱤ ᱠᱟᱱᱟᱢ ᱫᱷᱟᱹᱨᱛᱤ ᱨᱤᱱᱤᱡ᱾ You are the first human being in this earth. ᱫᱷᱟᱹᱨᱛᱤ ᱨᱤᱱᱤᱡ ᱯᱟᱹᱦᱤᱞ ᱢᱟᱱᱣᱟ᱾ ᱫᱷᱟᱹᱨᱛᱤ ᱨᱤᱱᱤᱡ ᱯᱩᱭᱞᱩ ᱢᱟᱱᱣᱟ ᱠᱟᱱᱟᱢ᱾ ᱢᱚᱡᱟᱠ ᱠᱟᱛᱷᱟ ᱫᱚ ᱵᱟᱝ ᱠᱟᱱᱟ᱾ We have a great experience. ᱟᱵᱚ ᱴᱷᱮᱱ ᱡᱟᱦᱟᱸ ᱚᱱᱩᱵᱷᱚᱵ ᱢᱮᱱᱟᱜᱼᱟ, ᱫᱩᱱᱤᱭᱟᱹ ᱨᱮ ᱚᱠᱚᱭ ᱴᱷᱮᱱ ᱦᱚᱸ ᱵᱟᱹᱱᱩᱜ ᱟᱹᱱᱤᱡ᱾ We are searchers. ᱟᱵᱚ ᱫᱚᱵᱚᱱ ᱯᱟᱸᱡᱟ ᱧᱟᱢ ᱟᱠᱟᱫ, not researcher. Research ᱫᱚ ᱵᱟᱵᱚᱱ ᱨᱤᱥᱟᱨᱪᱟ, ᱟᱵᱚ ᱫᱚ ᱥᱟᱨᱪᱟᱨ ᱠᱟᱱᱟ ᱵᱚᱱ᱾ ᱚᱞᱨᱮᱰᱤ ᱵᱚᱱ ᱯᱟᱸᱡᱟ ᱧᱟᱢ ᱟᱠᱟᱫ, ᱥᱚᱵᱫᱚ ᱵᱚᱱ ᱚᱰᱚᱠ ᱟᱠᱟᱫ, ᱧᱩᱛᱩᱢ ᱵᱚᱱ ᱫᱚᱦᱚ ᱟᱠᱟᱫ᱾ ᱠᱷᱟᱱ ᱟᱹᱰᱤ ᱢᱟᱨᱟᱝ ᱥᱚᱢᱩᱫᱟᱭ ᱨᱮᱱ ᱦᱚᱲ ᱠᱟᱱᱟ ᱵᱚᱱ, ᱦᱩᱰᱤᱧ ᱦᱩᱰᱤᱧ ᱫᱚ ᱵᱚᱱ ᱵᱟᱝ ᱠᱟᱱᱟ᱾ We have a great experience in the world. ᱯᱩᱨᱟᱹ ᱣᱟᱨᱞᱰ ᱨᱮ ᱟᱵᱚᱣᱟᱜ ᱮᱠᱥᱯᱤᱨᱤᱭᱮᱱᱥ ᱢᱮᱱᱟᱜᱼᱟ᱾ ᱫᱩᱱᱤᱭᱟᱹ ᱵᱚᱱ ᱫᱟᱬᱟ ᱟᱠᱟᱫ᱾ ᱛᱮᱦᱮᱧ ᱱᱚᱰᱮ ᱵᱚᱱ ᱥᱮᱴᱮᱨ ᱟᱠᱟᱱᱟ, ᱳᱰᱤᱥᱟ ᱦᱩᱭᱩᱜ ᱭᱟ ᱡᱷᱟᱲᱠᱷᱚᱸᱰ ᱦᱩᱭᱩᱜ, ᱵᱟᱝᱜᱟᱞ ᱦᱩᱭᱩᱜ, ᱟᱵᱚᱣᱟᱜ ᱡᱩᱫᱤ ᱚᱨᱤᱡᱤᱱ ᱵᱚᱱ ᱧᱮᱞᱟ, ᱵᱟᱹᱭ ᱵᱟᱹᱭ ᱛᱮ ᱪᱮᱛᱟᱱ ᱥᱮᱫ ᱵᱚᱱ ᱪᱟᱞᱟᱜ, ᱥᱤᱫᱷᱟᱹ ᱦᱤᱦᱤᱲᱤ ᱯᱤᱯᱤᱲᱤ ᱪᱮᱜᱟᱨ ᱪᱟᱢᱯᱟᱜᱟᱲ ᱟᱨ ᱚᱸᱰᱮ ᱵᱚᱱ ᱦᱤᱡᱩᱜᱼᱟ ᱟᱵᱚᱣᱟᱜ ᱫᱤᱥᱚᱢ᱾ ᱜᱟᱲ ᱨᱮᱵᱚᱱ ᱥᱮᱴᱮᱨᱚᱜᱼᱟ, ᱜᱟᱹᱫᱤ ᱨᱮᱵᱚᱱ ᱥᱮᱴᱮᱨᱚᱜᱼᱟ, ᱢᱩᱫᱟᱹ ᱨᱮᱵᱚᱱ ᱥᱮᱴᱮᱨᱚᱜᱼᱟ᱾ ᱫᱩᱱᱤᱭᱟᱹ ᱵᱚᱱ ᱫᱟᱬᱟ ᱟᱠᱟᱫ, ᱢᱚᱡᱟ ᱠᱟᱛᱷᱟ ᱫᱚ ᱵᱟᱝ ᱠᱟᱱᱟ᱾ ᱚᱱᱠᱟᱱ ᱯᱚᱨᱤᱵᱟᱨ ᱠᱷᱚᱱ, ᱚᱱᱠᱟᱱ ᱥᱚᱢᱩᱫᱟᱭ ᱠᱷᱚᱱ ᱦᱚᱲ ᱠᱟᱱᱟ ᱵᱚᱱ᱾ ᱛᱮᱦᱮᱧ ᱠᱷᱚᱫᱟ ᱟᱠᱟᱱ ᱞᱤᱯᱤ, ᱚᱞᱪᱤᱠᱤ ᱞᱤᱯᱤ, ᱛᱮᱦᱮᱧ ᱯᱩᱨᱟᱹ ᱡᱮᱜᱮᱛ ᱡᱟᱠᱟᱛ ᱨᱮ ᱪᱷᱟᱨᱟᱣ ᱯᱟᱥᱱᱟᱜ ᱠᱟᱱᱟ᱾ ᱟᱨ ᱱᱚᱰᱮ ᱫᱚ ᱛᱤᱱᱟᱹᱜ ᱯᱟᱥᱱᱟᱜ ᱠᱟᱱᱟ ᱵᱟᱹᱧ ᱢᱮᱱ ᱫᱟᱲᱮᱭᱟᱜᱼᱟ, ᱪᱮᱫᱟᱜ ᱠᱤ ᱤᱧ ᱢᱟ ᱠᱳᱱᱳ ᱡᱚᱱᱜᱚᱱᱚᱱᱟ ᱚᱯᱷᱤᱥᱟᱨ ᱵᱟᱹᱧ ᱵᱟᱝ ᱠᱟᱱᱟ᱾ ᱮᱱᱠᱷᱟᱱ ᱛᱤᱱᱟᱹᱜ ᱪᱷᱟᱨᱟᱣ ᱯᱟᱥᱱᱟᱜ ᱠᱟᱱᱟ ᱚᱱᱟ ᱫᱚ ᱟᱯᱮ ᱜᱮ ᱧᱮᱞ ᱯᱮ᱾ ᱢᱩᱪᱟᱹᱫ ᱨᱮ ᱢᱮᱱᱟᱜ ᱟᱠᱟᱫ ᱠᱤᱱᱟ ᱵᱷᱚᱸᱡᱽ ᱵᱤᱨ ᱥᱩᱱᱟᱹᱨᱟᱢ ᱥᱚᱨᱮᱱ᱾ ᱚᱱᱟ ᱤᱭᱟᱹ ᱠᱚᱫᱚ, ᱚᱱᱟ ᱡᱟᱦᱟᱸ ᱛᱤᱱᱟᱹᱜ ᱪᱤᱛᱟᱹᱨ ᱠᱚ ᱢᱮᱱᱟᱜᱼᱟ, ᱞᱮᱠᱤᱱ ᱚᱱᱟ ᱡᱟᱭᱜᱟ ᱨᱮ ᱡᱚᱠᱷᱚᱱ ᱥᱮᱸᱫᱽᱨᱟ ᱠᱚ ᱪᱟᱞᱟᱜᱼᱟ ᱥᱮ, ᱠᱟᱴᱟ ᱪᱮᱛᱟᱱ ᱨᱮ ᱡᱩᱫᱤ ᱵᱤᱧ ᱦᱚᱸᱭ ᱯᱟᱨᱚᱢᱚᱜ ᱠᱟᱱᱟ, ᱥᱟᱢᱟᱝ ᱨᱮ ᱡᱤᱞ ᱢᱮᱱᱟᱭᱟ, ᱡᱤᱞ ᱨᱮᱜᱮ ᱢᱚᱱᱮ ᱫᱚ ᱢᱮᱱᱟᱜ᱾ ᱵᱤᱧ ᱮ ᱜᱮᱨᱤᱧᱟ ᱪᱮ ᱠᱤᱫᱤᱧ ᱮ ᱜᱮᱨᱤᱧᱟ, ᱚᱱᱟ ᱫᱚ ᱵᱟᱭ ᱧᱮᱞ ᱠᱟᱜᱼᱟ᱾ ᱩᱭᱦᱟᱹᱨ ᱠᱟᱜ ᱢᱮ, ᱥᱮᱸᱫᱽᱨᱟ ᱫᱚ ᱚᱱᱠᱟᱱ ᱡᱤᱱᱤᱥ ᱠᱟᱱᱟ, ᱥᱮᱸᱫᱽᱨᱟ ᱡᱤᱱᱤᱥ ᱫᱚ, ᱥᱮᱸᱫᱽᱨᱟ ᱫᱚ ᱜᱚᱡ, ᱤᱧᱤᱧ ᱜᱚᱡᱚᱜ ᱠᱟᱱᱟ᱾ ᱟᱢ ᱡᱩᱫᱤ ᱦᱚᱲᱢᱚ ᱫᱚ ᱩᱭᱦᱟᱹᱨ ᱠᱟᱜ ᱢᱮ᱾ ᱥᱮᱸᱫᱽᱨᱟ ᱨᱮ ᱡᱟᱦᱟᱸᱭ ᱦᱚᱲ ᱠᱚ ᱜᱩᱡᱩᱜ, ᱩᱱᱠᱩ ᱫᱚ ᱚᱲᱟᱜ ᱫᱚ ᱵᱟᱠᱚ ᱟᱹᱜᱩ ᱠᱚᱣᱟ᱾ ᱥᱮᱸᱫᱽᱨᱟ ᱱᱚᱛᱮ ᱨᱮᱜᱮ ᱠᱚ ᱛᱚᱯᱟ ᱦᱚᱴᱚ ᱠᱟᱠᱚᱣᱟ ᱩᱱᱠᱩ᱾ ᱚᱲᱟᱜ ᱫᱚ ᱵᱟᱠᱚ ᱟᱹᱜᱩ ᱠᱚᱣᱟ, ᱢᱮᱲᱦᱮᱫ ᱥᱟᱠᱟᱢ ᱛᱩᱫ ᱠᱟᱛᱮ ᱠᱚ ᱪᱟᱞᱟᱜᱼᱟ ᱟᱹᱰᱤ ᱜᱟᱱ ᱡᱟᱭᱜᱟ ᱨᱮᱫᱚ᱾ ᱩᱱᱠᱩ ᱥᱮᱸᱫᱽᱨᱟ ᱪᱟᱞᱟᱣ ᱟᱠᱟᱱ ᱵᱷᱳᱨ ᱫᱚ ᱱᱟᱜ ᱩᱱᱤ ᱫᱚ ᱜᱮᱡ ᱜᱩᱨᱤᱡ ᱪᱮᱫ ᱦᱚᱸ ᱵᱟᱹᱱᱩᱜ ᱟᱹᱱᱤᱡ, ᱥᱩᱱᱩᱢ ᱥᱩᱱᱩᱢ ᱪᱮᱫ ᱦᱚᱸ ᱵᱟᱠᱚ ᱞᱟᱜᱟᱣᱮᱫᱼᱟ᱾ ᱩᱱᱟᱹᱜ ᱱᱤᱨ ᱵᱟᱨ ᱠᱟᱛᱮ ᱩᱱᱤ ᱛᱟᱯᱟᱢ ᱛᱩᱯᱩᱫ ᱮ ᱪᱟᱞᱟᱣ ᱟᱠᱟᱱᱟ᱾ ᱠᱚᱲᱟ ᱠᱟᱱ ᱠᱷᱟᱱ ᱟᱡᱚᱫᱤᱭᱟᱹ ᱵᱩᱨᱩ ᱥᱮᱸᱫᱽᱨᱟ ᱪᱟᱞᱟᱜ ᱢᱮ, ᱟᱨ ᱠᱩᱲᱤ ᱠᱟᱱ ᱠᱷᱟᱱ ᱚᱠᱟ ᱯᱟᱛᱟ? ᱪᱟᱠᱚᱨ ᱯᱟᱛᱟ᱾ ᱵᱚᱨᱚ ᱯᱟᱛᱟ᱾ ᱠᱩᱲᱤ ᱠᱟᱱ ᱠᱷᱟᱱ ᱵᱚᱨᱚ ᱯᱟᱛᱟ᱾ ᱢᱮᱲᱦᱮᱫ ᱥᱟᱠᱟᱢ ᱛᱩᱫ ᱠᱟᱛᱮ ᱠᱚ ᱪᱟᱞᱟᱜᱼᱟ ᱠᱩᱲᱤ, ᱵᱚᱨᱚ ᱯᱟᱛᱟ᱾ ᱟᱫᱚ ᱚᱱᱟ ᱜᱮᱠᱚ ᱢᱮᱱᱟ, ᱚᱱᱠᱟ ᱟᱵᱚᱨᱮᱱ ᱦᱟᱯᱲᱟᱢ ᱠᱚ, ᱡᱩᱫᱤᱢ ᱥᱮᱸᱫᱽᱨᱟ, ᱮᱭ, ᱠᱚᱲᱟ ᱠᱟᱱᱟᱢ ᱵᱟᱹᱵᱩ, ᱟᱡᱚᱫᱤᱭᱟᱹ ᱵᱩᱨᱩ ᱥᱮᱸᱫᱽᱨᱟ ᱪᱟᱞᱟᱣ ᱵᱤᱰᱟᱹᱜ ᱢᱮ᱾ ᱟᱨ ᱡᱩᱫᱤ ᱠᱩᱲᱤ ᱠᱟᱱᱟᱢ ᱮᱱᱠᱷᱟᱱ ᱫᱚ ᱵᱚᱨᱚ ᱯᱟᱛᱟ ᱪᱟᱞᱟᱣ ᱵᱤᱰᱟᱹᱜ ᱢᱮ᱾ ᱠᱟᱛᱷᱟ ᱟᱹᱰᱤ ᱮᱴᱟᱜ ᱞᱮᱠᱟᱱᱟᱜ ᱢᱮᱱᱟᱜᱼᱟ᱾ ᱵᱮᱥ ᱠᱟᱛᱷᱟ, ᱵᱟᱹᱲᱤᱡ ᱠᱟᱛᱷᱟ, ᱤᱱᱰᱤᱠᱮᱴᱚᱨ᱾ ᱟᱫᱚ ᱥᱮᱸᱫᱽᱨᱟ ᱞᱮᱠᱟᱱᱟᱜ ᱡᱩᱢᱤᱫ ᱫᱚᱨᱠᱟᱨᱚᱜᱼᱟ, ᱯᱷᱳᱠᱟᱥ ᱵᱮᱥ᱾ ᱥᱮᱸᱫᱽᱨᱟ ᱡᱩᱢᱤᱫ ᱫᱚ ᱪᱮᱫᱟᱜ ᱤᱧ ᱢᱮᱱᱟ? ᱯᱷᱳᱠᱟᱥ, ᱴᱟᱨᱜᱮᱴ ᱵᱮᱥ ᱠᱟᱱᱟ, ᱚᱱᱟ ᱮᱢ ᱵᱮᱥ ᱠᱟᱱᱟ᱾ ᱟᱨ ᱯᱟᱛᱟ ᱡᱩᱢᱤᱫ ᱠᱳᱱᱳ ᱢᱚᱛᱞᱚᱵ ᱵᱟᱹᱱᱩᱜᱼᱟ᱾ ᱦᱟᱨ ᱵᱮᱠᱛᱤ ᱟᱞᱟᱜᱽ ᱟᱞᱟᱜᱽ ᱵᱤᱥᱚᱭ ᱤᱫᱤ ᱠᱟᱛᱮ ᱪᱟᱞᱟᱣ ᱠᱟᱱᱟ᱾ ᱠᱚᱲᱟ ᱠᱩᱲᱤ ᱧᱟᱢᱮ ᱢᱟ, ᱨᱟᱸᱰᱟ ᱠᱟᱱᱟᱭ ᱠᱚᱲᱟ ᱮᱱᱠᱷᱟᱱ ᱫᱚ ᱡᱟᱦᱟᱸ ᱪᱷᱟᱹᱲᱤ ᱵᱟᱹᱧ ᱧᱟᱢᱮ, ᱚᱱᱠᱟ ᱠᱚ ᱨᱚᱲᱟ᱾ ᱚᱱᱠᱟ ᱜᱮ ᱠᱩᱲᱤ ᱦᱚᱸ ᱚᱠᱚᱭ ᱪᱚ ᱚᱱᱠᱟ ᱪᱮᱦᱨᱟ ᱫᱷᱟᱨᱟ ᱵᱟᱹᱦᱩ ᱠᱩᱲᱤ ᱢᱟᱱᱮ ᱤᱭᱟᱹ ᱡᱟᱶᱟᱭ ᱞᱮ ᱧᱟᱢᱮ ᱜᱮᱭᱟ ᱱᱟᱜ ᱵᱤᱴᱤ ᱞᱟᱹᱜᱤᱫ᱾ ᱟᱞᱟᱜᱽ ᱟᱞᱟᱜᱽ ᱦᱚᱲᱟᱜ ᱵᱷᱤᱡᱚᱱ ᱢᱤᱥᱚᱱ ᱟᱞᱟᱜᱽ ᱜᱮ ᱛᱟᱦᱮᱱᱟ ᱯᱟᱛᱟ ᱡᱩᱢᱤᱫ᱾ ᱞᱮᱠᱤᱱ ᱟᱢ ᱥᱮᱸᱫᱽᱨᱟ ᱡᱩᱫᱤ ᱮᱢ ᱢᱮᱱᱟ ᱥᱮ, ᱡᱮᱛᱮ ᱦᱚᱲᱟᱜ ᱢᱤᱫᱴᱤᱡ ᱜᱮ ᱴᱟᱨᱜᱮᱴ ᱛᱟᱦᱮᱱᱟ, ᱡᱤᱞ ᱞᱮ ᱧᱟᱢᱮ ᱢᱟ ᱢᱤᱫᱴᱤᱡ ᱜᱟᱱ ᱵᱟᱵᱟ, ᱪᱟᱞᱟᱜ ᱠᱟᱱᱟᱞᱮ, ᱢᱤᱫᱴᱤᱡ ᱜᱟᱱ ᱡᱤᱞ ᱫᱚᱞᱮ ᱥᱮᱸᱫᱽᱨᱟ ᱧᱟᱢᱮ᱾ ᱱᱚᱰᱮ ᱡᱟᱦᱟᱸ ᱞᱮᱠᱟ ᱛᱮᱦᱮᱧ ᱯᱮ ᱦᱮᱡ ᱟᱠᱟᱱᱟ, ᱤᱱᱟᱹ ᱩᱭᱦᱟᱹᱨ ᱠᱟᱛᱮ ᱯᱮ ᱦᱮᱡ ᱟᱠᱟᱱᱟ, ᱡᱟᱦᱟᱱᱟᱜ ᱵᱟᱝ ᱡᱟᱦᱟᱸ ᱱᱚᱞᱮᱡᱽ ᱟᱨ ᱤᱱᱯᱷᱚᱨᱢᱮᱥᱚᱱ ᱞᱮ ᱧᱟᱢ, ᱡᱟᱦᱟᱸ ᱨᱮ ᱟᱞᱮ ᱦᱚᱸᱞᱮ ᱪᱮᱫ ᱧᱚᱜᱚᱜ ᱢᱟ, ᱟᱞᱮ ᱨᱮᱱ ᱜᱤᱫᱽᱨᱟᱹ ᱠᱚᱦᱚᱸ ᱠᱚ ᱪᱮᱫ ᱧᱚᱜᱚᱜ ᱢᱟ, ᱟᱨ ᱥᱟᱶᱛᱟ ᱥᱚᱢᱟᱡᱽ ᱨᱮ ᱡᱟᱦᱟᱸ ᱠᱚ ᱠᱟᱹᱢᱤ ᱦᱩᱭᱩᱜ ᱠᱟᱱᱟ, ᱚᱱᱟ ᱠᱟᱹᱡ ᱵᱮᱥ ᱫᱷᱟᱨᱟ ᱠᱟᱹᱢᱤ ᱦᱩᱭᱩᱜ᱾ ᱩᱫᱽᱫᱮᱥᱥᱚ ᱵᱤᱦᱤᱱ ᱫᱚ ᱵᱟᱯᱮ ᱦᱮᱡ ᱟᱠᱟᱱᱟ᱾ ᱪᱟᱞᱟᱣ ᱜᱤᱰᱤ ᱪᱟᱞᱟᱣ ᱫᱚ ᱵᱟᱝ ᱠᱟᱱᱟ, ᱡᱟᱦᱟᱱᱟᱜ ᱪᱮᱫᱚᱜ ᱞᱟᱹᱜᱤᱫ, ᱵᱟᱰᱟᱭ ᱞᱟᱹᱜᱤᱫ ᱱᱚᱰᱮ ᱯᱮ ᱦᱮᱡ ᱟᱠᱟᱱᱟ᱾ ᱟᱨ ᱡᱩᱫᱤ ᱡᱟᱦᱟᱸᱭ ᱠᱚ ᱮᱭᱥᱮ ᱯᱮ ᱦᱮᱡ ᱟᱠᱟᱱᱟ, ᱫᱟᱬᱟ ᱵᱟᱲᱟᱭ ᱠᱟᱛᱮ ᱤᱧ ᱜᱮ ᱪᱟᱞᱟᱣ ᱨᱩᱣᱟᱹᱲᱚᱜ ᱯᱮ, ᱟᱞᱚ ᱠᱚᱥᱴᱚ, ᱟᱞᱚ ᱯᱮ ᱠᱚᱥᱴᱚ᱾ ᱱᱚᱰᱮ ᱫᱩᱲᱩᱵ ᱠᱟᱛᱮ ᱩᱱᱟᱹᱜ ᱜᱷᱟᱹᱲᱤᱡ ᱯᱮ 3-4 ᱜᱷᱚᱱᱴᱟ, 5 ᱜᱷᱚᱱᱴᱟ᱾ ᱵᱟᱡᱮ ᱦᱟᱹᱵᱤᱡ ᱪᱟᱞᱟᱜ ᱠᱟᱱᱟ, 7 ᱵᱟᱡᱮ ᱦᱟᱹᱵᱤᱡ ᱪᱟᱞᱟᱜ᱾ ᱚᱠᱟ ᱱᱤᱛᱚᱜ ᱯᱟᱪᱷᱮ ᱢᱤᱫ ᱜᱮᱨᱟ ᱯᱮ ᱧᱮᱞᱟ ᱯᱮ, ᱨᱮᱸᱜᱮᱡ ᱫᱚᱧ ᱫᱚᱦᱚ ᱠᱟᱜ ᱯᱮ, ᱵᱟᱝ ᱱᱤᱛᱚᱜ 1 ᱥᱟᱰᱮ ᱠᱟᱱᱟ, ᱦᱩᱭ ᱫᱟᱲᱮᱭᱟᱜᱼᱟ 2 ᱜᱷᱚᱱᱴᱟ ᱜᱟᱱ ᱥᱮᱥᱚᱱ ᱤᱧ ᱦᱟᱛᱟᱣᱟ᱾ ᱪᱮᱫ ᱞᱟᱹᱜᱤᱫ ᱞᱟᱡ ᱯᱮ ᱠᱷᱟᱴᱟᱣᱟ ᱛᱟᱯᱮ? ᱚᱲᱟᱜ ᱨᱮ ᱫᱟᱠᱟ ᱩᱛᱩ ᱢᱮᱱᱟᱜᱼᱟ᱾ ᱟᱫᱚ ᱚᱱᱠᱟ ᱜᱮ ᱡᱩᱫᱤ ᱦᱩᱱᱟᱹᱝ ᱱᱩᱠᱩ ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ, ᱥᱩᱱᱳ ᱨᱟᱢ, ᱜᱩᱨᱩ ᱜᱚᱢᱠᱮ ᱛᱟᱠᱚ ᱠᱚ ᱩᱭᱦᱟᱹᱨ ᱞᱮᱠᱷᱟᱱ ᱛᱮᱦᱮᱧ ᱫᱚ ᱟᱵᱚ ᱫᱚ ᱱᱚᱝᱠᱟ ᱫᱚ ᱵᱟᱵᱚᱱ ᱛᱟᱦᱮᱸ ᱠᱚᱜᱼᱟ᱾ ᱦᱟᱸᱰᱮ ᱱᱟᱰᱮ ᱪᱟᱯᱟᱫ ᱜᱤᱰᱤ ᱟᱠᱟᱱ ᱞᱮᱠᱟ, ᱚᱱᱟ ᱜᱚᱭᱴᱷᱟ ᱜᱩᱨᱤᱡ ᱞᱮᱠᱟ ᱵᱚᱱ ᱛᱟᱦᱮᱸ ᱠᱚᱜᱼᱟ᱾ ᱛᱚ ᱢᱤᱫ ᱫᱤᱱᱟᱜ ᱫᱤᱱ ᱫᱚ ᱥᱚᱢᱟᱡᱽ ᱞᱟᱹᱜᱤᱫ ᱦᱚᱸ ᱩᱭᱦᱟᱹᱨ ᱫᱚᱨᱠᱟᱨ᱾ ᱫᱤᱱᱟᱹᱢ ᱫᱚ ᱱᱤᱡᱮᱨ ᱞᱟᱹᱜᱤᱫ ᱮᱠᱞᱟ ᱫᱚ ᱵᱟᱝᱜᱮ, ᱢᱤᱫ ᱫᱤᱱ ᱵᱟᱨᱥᱤᱧ ᱫᱚ ᱥᱮᱨᱢᱟ ᱯᱤᱪᱷᱤ ᱥᱚᱢᱟᱡᱽ ᱞᱟᱹᱜᱤᱫ ᱦᱚᱸ ᱩᱭᱦᱟᱹᱨ ᱫᱚᱨᱠᱟᱨ᱾ ᱦᱟᱨ ᱮᱠ ᱫᱤᱱ, ᱦᱟᱨ ᱮᱠ ᱫᱤᱱ 2 ᱥᱮ 3 ᱜᱷᱚᱱᱴᱟ ᱥᱚᱢᱟᱡᱽ ᱞᱟᱹᱜᱤᱫ ᱩᱭᱦᱟᱹᱨ᱾ 24 ᱜᱷᱚᱱᱴᱟ ᱡᱮᱛᱮ ᱦᱚᱲ ᱴᱷᱮᱱ ᱢᱮᱱᱟᱜᱼᱟ, ᱟᱯᱮ ᱴᱷᱮᱱ ᱦᱚᱸ 24 ᱜᱷᱚᱱᱴᱟ ᱜᱮ, ᱱᱚᱛᱮ ᱦᱚᱸ 24 ᱜᱷᱚᱱᱴᱟ ᱜᱮ᱾ ᱚᱸᱰᱮ ᱠᱷᱚᱱ 2 ᱜᱷᱚᱱᱴᱟ ᱤᱧᱟᱹᱜ ᱫᱚ ᱦᱟᱨ ᱫᱤᱱ ᱥᱚᱢᱟᱡᱽ ᱞᱟᱹᱜᱤᱫ ᱛᱟᱦᱮᱱ᱾ ᱦᱟᱨ ᱫᱤᱱ 2 ᱜᱷᱚᱱᱴᱟ ᱥᱚᱢᱟᱡᱽ ᱞᱟᱹᱜᱤᱫ᱾ ᱥᱮᱴᱟᱨᱰᱮ ᱥᱟᱱᱰᱮ ᱡᱚᱛᱚ ᱨᱤᱧ ᱵᱚᱱᱫᱚ ᱟᱠᱟᱫ᱾ ᱟᱹᱰᱤ ᱜᱟᱱ ᱢᱚᱡᱟ ᱢᱟ ᱛᱟᱦᱮᱱ ᱜᱮᱭᱟ, ᱛᱟᱦᱮᱱ ᱜᱮᱭᱟ, ᱵᱩᱜᱤ ᱵᱟᱹᱲᱤᱡ ᱛᱟᱦᱮᱱ ᱜᱮᱭᱟ᱾ ᱢᱟᱹᱱᱢᱤ ᱜᱮ ᱵᱟᱝ ᱠᱟᱱᱟ᱾ ᱢᱮᱥᱤᱱ ᱡᱩᱫᱤ 12 ᱢᱟᱥ ᱪᱟᱞᱟᱜᱼᱟ, 12 ᱢᱟᱥ ᱵᱟᱭ ᱪᱟᱞᱟᱜᱼᱟ᱾ ᱥᱮ ᱚᱱᱠᱟ ᱜᱮ ᱦᱚᱲᱢᱚ ᱫᱚ ᱢᱤᱫᱴᱤᱡ ᱢᱮᱥᱤᱱ ᱠᱟᱱᱟ᱾ ᱟᱢ ᱥᱟᱹᱦᱤ ᱥᱚᱢᱚᱭ ᱨᱮ ᱵᱟᱢ ᱡᱚᱢᱟ, ᱥᱟᱹᱦᱤ ᱥᱚᱢᱚᱭ ᱨᱮ ᱟᱢᱟᱜ ᱵᱮᱵᱚᱥᱛᱷᱟ ᱵᱟᱭ ᱛᱟᱦᱮᱱᱟ, ᱢᱤᱫ ᱫᱤᱱ ᱫᱚ ᱢᱤᱫ ᱫᱤᱱ ᱠᱷᱟᱨᱟᱯᱚᱜ ᱜᱮᱭᱟ᱾ ᱛᱚ ᱱᱚᱝᱠᱟ ᱠᱚ ᱫᱤᱱᱟᱹᱢ ᱜᱮ ᱱᱚᱝᱠᱟ ᱵᱟᱥᱚᱱ ᱵᱟᱲᱟ, ᱦᱟᱸᱰᱮ ᱢᱤᱫᱴᱤᱡ ᱱᱟᱰᱮ ᱢᱤᱫᱴᱤᱡ ᱡᱚᱢ ᱨᱮᱱᱟᱜ ᱴᱷᱤᱠᱟᱹᱱ ᱵᱟᱝᱟ, ᱢᱤᱫ ᱫᱤᱱ ᱫᱚ ᱠᱤᱱᱛᱩ ᱠᱷᱟᱨᱟᱯ ᱜᱮᱭᱟ᱾ ᱡᱟᱦᱟᱸᱭ ᱫᱚ ᱠᱟᱹᱡ ᱪᱩᱞᱩᱝ ᱠᱷᱟᱨᱟᱯ ᱧᱚᱜᱟ, ᱢᱟ ᱜᱟᱹᱰᱤ ᱦᱚᱸ ᱢᱤᱫ ᱫᱷᱟᱣ ᱡᱩᱫᱤ ᱠᱷᱟᱨᱟᱯ ᱟᱠᱟᱱᱟ, ᱜᱮᱨ ᱯᱚᱠᱮᱴ ᱪᱟᱠᱟ ᱨᱮ ᱪᱮᱱ ᱯᱚᱠᱮᱴ ᱵᱚᱫᱚᱞ ᱦᱩᱭᱩᱜᱼᱟ᱾ ᱠᱷᱟᱨᱟᱯ᱾ ᱱᱚᱝᱠᱟ ᱠᱟᱛᱮ ᱜᱮ ᱥᱚᱢᱟᱡᱽ ᱨᱮᱦᱚᱸ, ᱥᱚᱢᱟᱡᱽ ᱨᱮ ᱟᱢᱟᱜ ᱭᱳᱜᱽᱫᱟᱱ, ᱥᱚᱢᱚᱭ ᱵᱟᱢ ᱮᱢᱟ ᱥᱮ, ᱟᱢᱟᱜ ᱥᱚᱢᱚᱭ ᱵᱟᱭ ᱮᱢᱟ᱾ ᱱᱚᱝᱠᱟ ᱠᱟᱛᱮ ᱜᱮ ᱱᱩᱠᱩᱣᱟᱜ ᱡᱚᱠᱷᱚᱱ ᱚᱲᱟᱜ ᱯᱮ ᱨᱩᱣᱟᱹᱲᱟ, ᱱᱩᱠᱩ ᱩᱭᱦᱟᱹᱨ ᱧᱚᱜ ᱠᱚᱯᱮ᱾ ᱩᱭᱦᱟᱹᱨ ᱧᱚᱜ ᱵᱟᱯᱮ ᱩᱭᱦᱟᱹᱨ ᱧᱚᱜ, ᱵᱚᱦᱩᱛ ᱢᱟᱨᱟᱝ ᱟᱜ ᱫᱚ ᱪᱮᱫ ᱦᱚᱸ ᱠᱟᱹᱢᱤ ᱵᱟᱹᱧ ᱠᱟᱹᱢᱤ ᱠᱟᱫᱟ, ᱚᱱᱠᱟᱱᱟᱜ ᱫᱚ ᱩᱭᱦᱟᱹᱨ ᱞᱮᱠᱟᱱᱟᱜ ᱫᱚ᱾ ᱠᱟᱹᱡ ᱪᱩᱞᱩᱝ ᱤᱧ ᱠᱟᱹᱢᱤ ᱧᱚᱜ ᱟᱠᱟᱫ, ᱚᱱᱟ ᱠᱷᱚᱱᱟᱜ ᱤᱧ ᱞᱟᱹᱭ ᱧᱚᱜᱟ᱾ ᱞᱮᱠᱤᱱ ᱱᱩᱠᱩ ᱫᱚᱠᱚ ᱠᱟᱹᱢᱤ ᱟᱠᱟᱫ ᱵᱷᱟᱹᱭ᱾ ᱱᱩᱠᱩ ᱫᱚ ᱵᱟᱹᱱᱩᱜ ᱠᱚᱣᱟ ᱱᱚᱣᱟ ᱫᱷᱟᱹᱨᱛᱤ ᱠᱚᱨᱮ, ᱵᱚᱸᱜᱟ ᱟᱠᱟᱱᱟ ᱠᱚ᱾ ᱤᱧ ᱫᱚ ᱡᱤᱣᱤ ᱠᱚ ᱡᱟᱦᱟᱸ ᱛᱤᱱ ᱠᱚ ᱯᱷᱳᱱᱟ, ᱩᱱ ᱨᱮᱜᱮ ᱤᱧ ᱟᱯᱮ ᱥᱮᱫ ᱜᱟᱞᱢᱟᱨᱟᱣ ᱫᱟᱲᱮᱭᱟᱜᱼᱟ 10-15 ᱢᱤᱱᱤᱴ᱾ ᱤᱧ ᱫᱚ ᱡᱟᱦᱟᱸ ᱛᱤᱱ ᱨᱮ ᱯᱟᱱᱛᱮ ᱧᱟᱢ ᱫᱟᱲᱮᱭᱟᱹᱧᱟ, ᱱᱩᱠᱩ ᱫᱚ ᱵᱟᱠᱚ ᱧᱟᱢ ᱫᱟᱲᱮᱭᱟᱠᱚᱣᱟ᱾ ᱮᱱᱠᱷᱟᱱ ᱱᱩᱠᱩ ᱫᱚ ᱥᱮᱱ ᱠᱟᱛᱮ ᱩᱭᱦᱟᱹᱨ ᱪᱮᱫ ᱠᱚᱠᱚ ᱪᱮᱠᱟ ᱞᱮᱫᱟ᱾ ᱡᱩᱫᱤ ᱜᱤᱫᱽᱨᱟᱹ ᱠᱚ ᱛᱟᱢᱮ, ᱟᱜᱟᱨ ᱞᱟᱨᱱᱟᱨ ᱢᱮᱱᱟᱜ ᱯᱮᱭᱟ, ᱱᱩᱠᱩ ᱫᱚ ᱱᱟᱜ ᱯᱟᱲᱦᱟᱜ ᱜᱤᱫᱽᱨᱟᱹ ᱠᱟᱱᱟ ᱠᱚ, ᱡᱟᱦᱟᱸᱭ ᱜᱮ ᱱᱟᱜ ᱯᱟᱲᱦᱟᱜ ᱜᱤᱫᱽᱨᱟᱹ ᱢᱮᱱᱟᱜ ᱠᱚᱣᱟ, ᱜᱨᱮᱡᱩᱭᱮᱥᱚᱱ ᱨᱮ, PG ᱨᱮ, ᱰᱤᱯᱞᱳᱢᱟ ᱨᱮ, ᱟᱞᱟᱜᱽ ᱟᱞᱟᱜᱽ ITI ᱨᱮ, ᱚᱠᱚᱭ ᱫᱚ ᱥᱤᱞᱮᱵᱟᱥ ᱮᱰᱩᱠᱮᱥᱚᱱ ᱨᱮ ᱢᱮᱱᱟᱭᱟ, ᱠᱚᱲᱟ ᱠᱚ ᱠᱩᱲᱤ ᱠᱚ, ᱟᱯᱮ ᱫᱚ ᱯᱟᱲᱦᱟᱣ ᱧᱚᱜᱚᱜ ᱯᱮ᱾ ᱱᱤᱛᱚᱜ ᱫᱚ ᱟᱹᱰᱤ ᱥᱟᱥᱛᱟ᱾ ᱱᱚᱞᱮᱡᱽ ᱟᱨ ᱤᱱᱯᱷᱚᱨᱢᱮᱥᱚᱱ ᱡᱮᱛᱮ ᱠᱷᱚᱱ ᱥᱚᱥᱛᱟ ᱡᱤᱱᱤᱥ ᱵᱮᱱᱟᱣᱟ᱾ ᱥᱮᱫᱟᱭ ᱫᱚ ᱟᱹᱰᱤ ᱠᱚᱥᱴᱚ ᱜᱮᱭᱟ᱾ ᱤᱧ ᱡᱩᱫᱤ ᱵᱟᱵᱟ ᱛᱤᱞᱠᱟᱹ ᱵᱟᱨᱮᱛᱮ ᱯᱟᱲᱦᱟᱣ ᱥᱟᱱᱟᱧ ᱠᱷᱟᱱ ᱵᱷᱟᱜᱚᱞᱯᱩᱨ ᱪᱟᱞᱟᱣ ᱦᱩᱭᱤᱧᱟ, ᱟᱨ ᱚᱠᱟᱨᱮ ᱠᱤᱛᱟᱹᱵ ᱧᱟᱢᱚᱜ ᱠᱟᱱᱟ 300-400 ᱴᱟᱠᱟ ᱛᱮ ᱚᱱᱟ ᱦᱟᱛᱟᱣ ᱦᱩᱭᱩᱜᱼᱟ᱾ ᱱᱤᱛᱚᱜ ᱢᱳᱵᱟᱭᱤᱞ, ᱵᱟᱵᱟ ᱛᱤᱞᱠᱟᱹ ᱢᱟᱹᱡᱷᱤ ᱠᱮ ᱵᱟᱨᱮ ᱢᱮ ᱵᱟᱛᱟᱣ, ᱵᱟᱥ ᱩᱱᱤ ᱟᱫᱮᱥ ᱮ ᱮᱢᱟ ᱫᱮᱭᱟ᱾ ᱢᱤᱫ ᱰᱚᱸᱰᱮᱠ ᱨᱮ ᱵᱟᱝ, ᱪᱩᱴᱠᱤ ᱨᱮ᱾ ᱴᱮᱠᱱᱳᱞᱚᱡᱤ᱾